ᱥᱟᱱᱟᱢ ᱠᱚᱜᱮ ᱥᱟᱹᱜᱩᱱ ᱥᱮᱛᱟᱜ᱾ ᱢᱤᱫ ᱦᱟᱯᱛᱟ ᱯᱚᱨᱮ ᱛᱮᱦᱮᱧ ᱢᱟᱴᱷ ᱨᱮ ᱫᱟᱹᱲ ᱦᱩᱭᱱᱟ᱾ ᱛᱟᱞᱟ ᱨᱮᱢᱟ ᱦᱟᱱᱛᱮ ᱱᱟᱛᱮ ᱯᱨᱳᱜᱨᱟᱢ ᱛᱟᱦᱮᱸ ᱠᱟᱱᱟ, ᱦᱟᱱᱛᱮ ᱩᱲᱤᱥᱥᱟ ᱥᱮᱱ, ᱡᱟᱢᱥᱮᱫᱽᱯᱩᱨ ᱥᱮᱱ, ᱚᱱᱟ ᱠᱚᱨᱮ ᱜᱚᱴᱟ ᱫᱟᱬᱟ ᱦᱩᱭᱩᱜ ᱠᱟᱱ ᱛᱟᱦᱮᱸᱫ᱾ ᱡᱚᱢ ᱧᱩ ᱠᱚᱨᱮᱱᱟᱜ ᱴᱟᱭᱤᱢ ᱴᱮᱵᱤᱞ ᱠᱚ ᱟᱨ ᱢᱮᱱᱩ ᱠᱚᱦᱚᱸ ᱟᱹᱰᱤ ᱨᱚᱠᱚᱢ ᱟᱠᱟᱱᱟ᱾ ᱛᱚᱵᱮ ᱡᱟᱦᱟᱸ ᱠᱟᱱ ᱜᱮ, ᱢᱤᱫ ᱦᱟᱯᱛᱟ ᱯᱚᱨᱮ ᱛᱮᱦᱮᱧ ᱢᱟᱴᱷ ᱨᱤᱧ ᱫᱟᱹᱲ ᱠᱮᱜᱼᱟ᱾ ᱢᱚᱴᱟᱢᱩᱴᱤ ᱱᱚ ᱯᱟᱠ, ᱢᱟᱱᱮ ᱱᱚ ᱨᱟᱣᱩᱱᱰ ᱤᱧ ᱫᱟᱹᱲ ᱠᱮᱜᱼᱟ 19 ᱢᱤᱱᱤᱴ ᱛᱮ᱾ ᱴᱷᱤᱠ ᱜᱮᱭᱟ ᱤᱧᱟᱹᱜ ᱦᱤᱥᱟᱹᱵ ᱛᱮ᱾ ᱢᱟᱲᱟᱝ ᱫᱚ, ᱱᱚᱣᱟ ᱢᱟᱲᱟᱝ ᱦᱟᱯᱛᱟ ᱨᱤᱧ ᱫᱟᱹᱲ ᱞᱮᱜᱼᱟ 23 ᱢᱤᱱᱤᱴ ᱛᱮ 20, ᱥᱚᱨᱤ, 10 ᱯᱟᱠ᱾ ᱴᱷᱤᱠ ᱜᱮᱭᱟ, ᱵᱟᱝ ᱦᱟᱱᱛᱮ ᱱᱟᱛᱮᱭᱟ, ᱤᱱᱠᱟᱹ ᱮᱵᱷᱟᱨᱮᱡᱽ ᱤᱱᱟᱹ ᱜᱮᱭᱟ᱾ ᱟᱫᱚ ᱚᱱᱟᱜᱮ ᱢᱟᱡᱷᱮ ᱢᱟᱡᱷᱮ ᱨᱩᱴᱤᱱ ᱠᱷᱚᱱᱟᱜ ᱟᱣᱩᱴ ᱞᱮᱱᱠᱷᱟᱱ ᱫᱚᱥᱨᱟ ᱥᱟᱵ ᱨᱩᱣᱟᱹᱲ ᱢᱩᱥᱠᱤᱞᱟ᱾ ᱟᱫᱚ ᱚᱱᱟ ᱠᱷᱟᱹᱛᱤᱨ ᱛᱮ ᱱᱚᱣᱟ ᱵᱷᱞᱚᱜ ᱦᱚᱸᱧ ᱵᱮᱱᱟᱣ ᱠᱟᱜᱼᱟ ᱡᱮ ᱫᱚᱥᱨᱟ ᱢᱤᱫ ᱦᱟᱯᱛᱟ ᱯᱚᱨᱮ ᱦᱚᱸ ᱢᱚᱴᱟᱢᱩᱴᱤᱧ ᱠᱚᱱᱴᱤᱱᱤᱭᱩ ᱠᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾